ᱢᱤᱰᱤᱭᱟ ᱨᱮ ᱫᱚᱢᱮ ᱵᱷᱟᱭᱨᱟᱞᱚᱜ ᱠᱟᱱ ᱛᱟᱦᱮᱱᱟ, ᱡᱟᱦᱟᱸ ᱞᱮᱠᱟ ᱫᱚ ᱢᱟᱧᱡᱩ ᱢᱩᱨᱢᱩ ᱟᱯᱮᱭᱟᱜ ᱡᱟᱦᱟᱸ ᱱᱚᱣᱟ ᱡᱤᱛᱠᱟᱹᱨ ᱯᱷᱤᱞᱢ ᱨᱮ ᱥᱮᱨᱮᱧ ᱛᱟᱭ ᱛᱟᱦᱮᱸ ᱠᱟᱱᱟ, ᱢᱮᱱᱠᱷᱟᱱ ᱡᱤᱛᱠᱟᱹᱨ ᱯᱷᱤᱞᱢ ᱠᱷᱚᱱᱟᱜ ᱯᱮ ᱵᱚᱭᱠᱚᱴ ᱠᱮᱫᱮᱭᱟ, ᱥᱮᱨᱮᱧ ᱵᱟᱯᱮ ᱦᱟᱛᱟᱣ ᱞᱮᱫᱟ, ᱮᱱᱠᱷᱟᱱ ᱪᱮᱫᱟᱜ ᱯᱮ ᱵᱚᱭᱠᱚᱴ ᱠᱮᱫᱮᱭᱟ? ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱜᱟᱛᱮ ᱠᱚ, ᱟᱨᱚ ᱢᱤᱫᱴᱮᱱ ᱱᱟᱣᱟ ᱵᱷᱤᱰᱤᱭᱳ ᱱᱤᱭᱮ ᱛᱮᱧ ᱥᱚᱦᱚᱨ ᱥᱮᱴᱮᱨ ᱮᱱ ᱛᱟᱵᱚᱱᱟ ᱤᱧ ᱜᱮ ᱨᱚᱵᱤᱱ ᱴᱩᱰᱩ᱾ ᱟᱨᱦᱚᱸ ᱱᱚᱣᱟ ᱵᱚᱥ ᱜᱨᱩᱯ ᱵᱞᱚᱜ ᱴᱮᱠ ᱪᱮᱱᱮᱞ ᱨᱮᱧ ᱥᱟᱹᱜᱩᱱ ᱫᱟᱨᱟᱢᱮᱫ ᱯᱮᱭᱟ᱾ ᱛᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱡᱮ ᱱᱤᱭᱟᱹ ᱞᱟᱦᱟ ᱡᱮᱢᱚᱱ ᱵᱚᱱ ᱧᱮᱞ ᱞᱮᱫᱟ ᱢᱟᱹᱱᱡᱩ ᱢᱩᱨᱢᱩ ᱟᱜ ᱵᱮᱯᱟᱨ ᱛᱮ ᱨᱤᱯᱞᱟᱭ ᱵᱷᱤᱰᱤᱭᱳ ᱟᱹᱜᱩ ᱞᱮᱫᱟ ᱟᱵᱚᱨᱮᱱ ᱫᱟᱫᱟ ᱥᱚᱱᱛᱳᱥ ᱴᱩᱰᱩ, ᱴᱷᱤᱠ ᱜᱮᱭᱟ ᱜᱟᱛᱮ ᱠᱚ᱾ ᱛᱚ ᱨᱤᱯᱞᱟᱭ ᱵᱷᱤᱰᱤᱭᱳ ᱟᱹᱜᱩ ᱞᱮᱫᱟ, ᱨᱤᱯᱞᱟᱭ ᱵᱷᱤᱰᱤᱭᱳ ᱵᱚᱱ ᱧᱮᱞ ᱞᱮᱫ ᱛᱟᱭ ᱜᱮᱭᱟ ᱡᱮ ᱵᱚᱞᱮ ᱢᱮᱱ ᱞᱮᱫᱟᱭ ᱱᱚᱣᱟ ᱡᱤᱛᱠᱟᱹᱨ ᱯᱷᱤᱞᱢ ᱠᱷᱚᱡ ᱢᱟᱱᱮ ᱵᱟᱝᱢᱟ ᱵᱚᱞᱮ ᱩᱰᱩᱠ ᱠᱮᱫᱮᱭᱟ, ᱴᱷᱤᱠ ᱜᱮᱭᱟ ᱜᱟᱛᱮ ᱠᱚ᱾ ᱩᱰᱩᱠ ᱠᱮᱫᱮᱭᱟ ᱠᱚ, ᱢᱟᱵᱚᱱ ᱵᱟᱲᱟᱭ ᱠᱟᱜ ᱩᱰᱩᱠ ᱠᱮᱫᱮᱭᱟ ᱠᱚ, ᱴᱷᱤᱠ ᱜᱮᱭᱟ ᱜᱟᱛᱮ ᱠᱚ᱾ ᱛᱚ ᱟᱵᱟᱨ ᱫᱩᱥᱨᱟ ᱨᱤᱯᱞᱟᱭ ᱵᱷᱤᱰᱤᱭᱳ ᱨᱮ ᱫᱟᱫᱟ ᱥᱚᱱᱛᱳᱥ ᱴᱩᱰᱩ ᱪᱮᱫ ᱮ ᱢᱮᱱ ᱦᱚᱪᱚᱭᱮᱫᱟ, ᱴᱷᱤᱠ ᱜᱮᱭᱟ ᱜᱟᱛᱮ ᱠᱚ᱾ ᱱᱤᱛᱚᱝ ᱫᱚᱥᱟᱨ, ᱢᱟᱱᱮ ᱫᱚᱥᱨᱟ ᱱᱚᱣᱟ ᱡᱮᱴᱟ ᱦᱟᱸᱜ ᱵᱚᱱ ᱧᱮᱞ ᱮᱫᱟ ᱱᱟᱦᱟᱜ, ᱡᱮᱴᱟ ᱦᱟᱸᱜ ᱵᱚᱱ ᱧᱮᱞᱟ ᱱᱤᱛᱚᱝ, ᱱᱚᱣᱟ ᱫᱚ ᱫᱚᱥᱨᱟᱣᱟᱜ ᱠᱟᱱᱟ, ᱴᱷᱤᱠ ᱜᱮᱭᱟ ᱜᱟᱛᱮ ᱠᱚ᱾ ᱟᱫᱚ ᱪᱚᱞᱚ ᱛᱟᱦᱞᱮ ᱫᱟᱫᱟ ᱥᱚᱱᱛᱳᱥ ᱴᱩᱰᱩ ᱵᱚᱱ ᱠᱩᱞᱤᱭᱮᱭᱟ ᱡᱮ ᱡᱤᱛᱠᱟᱹᱨ ᱯᱷᱤᱞᱢ ᱠᱷᱚᱡ ᱪᱮᱫᱟᱜ ᱠᱚ ᱩᱰᱩᱠ ᱠᱮᱫᱮᱭᱟ, ᱴᱷᱤᱠ ᱜᱮᱭᱟ, ᱪᱮᱫᱟᱜ ᱠᱚ ᱩᱰᱩᱠ ᱠᱮᱫᱮᱭᱟ ᱟᱨ ᱛᱤᱱᱟᱹᱜ ᱫᱤᱱ ᱞᱟᱹᱜᱤᱫ ᱠᱚ ᱩᱰᱩᱠ ᱠᱮᱫᱮᱭᱟ, ᱟᱨ ᱥᱮ ᱵᱟᱝ ᱚᱱᱟ ᱯᱷᱤᱞᱢ ᱨᱮᱱᱟᱝ ᱢᱟᱱᱮ ᱱᱚᱣᱟ ᱠᱷᱚᱨᱪᱟ ᱛᱤᱱᱟᱹᱜ ᱜᱟᱱ ᱦᱩᱭ ᱠᱟᱱᱟ ᱯᱷᱤᱞᱢ ᱨᱮ, ᱱᱚᱣᱟ ᱠᱚᱦᱚᱸ ᱵᱚᱱ ᱵᱟᱲᱟᱭᱟ, ᱴᱷᱤᱠ ᱜᱮᱭᱟ, ᱚᱱᱟ ᱠᱚᱭ ᱞᱟᱹᱭ ᱟᱸᱡᱚᱢ ᱵᱚᱱᱟ ᱫᱟᱫᱟ ᱥᱚᱱᱛᱳᱥ ᱴᱩᱰᱩ, ᱴᱷᱤᱠ ᱜᱮᱭᱟ ᱜᱟᱛᱮ ᱠᱚ᱾ ᱛᱚ ᱱᱚᱣᱟ ᱠᱚ ᱵᱟᱲᱟᱭ ᱞᱟᱹᱜᱤᱫ ᱛᱮᱜᱮ ᱟᱯᱮ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ, ᱟᱞᱚ ᱯᱮ ᱥᱠᱤᱯᱟ, ᱧᱮᱞ ᱤᱫᱤ ᱛᱟᱵᱚᱱ ᱯᱮ, ᱴᱷᱤᱠ ᱜᱮᱭᱟ ᱜᱟᱛᱮ ᱠᱚ᱾ ᱪᱚᱞᱚ ᱛᱟᱦᱞᱮ ᱥᱟᱢᱟᱝ ᱥᱮᱫ ᱵᱚᱱ ᱧᱮᱞᱟ, ᱴᱷᱤᱠ ᱜᱮᱭᱟ, ᱫᱟᱫᱟ ᱥᱚᱱᱛᱳᱥ ᱴᱩᱰᱩ ᱪᱮᱫ ᱮ ᱢᱮᱱ ᱦᱚᱪᱚᱭᱮᱫᱟ᱾ ᱪᱚᱞᱚ ᱛᱟᱦᱞᱮ ᱵᱚᱱ ᱠᱩᱞᱤ ᱠᱟᱭ ᱞᱮᱜᱮ᱾ ᱛᱚ ᱥᱚᱱᱛᱳᱥ ᱫᱟ, ᱱᱤᱭᱟᱹ ᱜᱮ ᱟᱢ ᱴᱷᱮᱱ ᱫᱚᱨᱥᱚᱠ ᱵᱟᱲᱟᱭ ᱠᱚ ᱢᱮᱱᱫᱟ ᱡᱮ ᱵᱚᱞᱮ ᱢᱚᱧᱡᱩ ᱢᱩᱨᱢᱩ ᱯᱷᱤᱞᱢ ᱠᱷᱚᱡ ᱯᱮ ᱩᱰᱩᱠ ᱠᱮᱫᱮᱭᱟ, ᱵᱚᱞᱮ ᱵᱟᱯᱮ ᱥᱮᱨᱮᱧ ᱦᱚᱪᱚᱣᱟᱭ ᱠᱟᱱᱟ᱾ ᱛᱚ ᱚᱱᱟ ᱠᱚ ᱢᱟᱱᱮ ᱵᱟᱲᱟᱭ ᱥᱟᱱᱟᱭᱮᱫ ᱠᱚᱣᱟ ᱫᱚᱨᱥᱚᱠ ᱠᱚ, ᱛᱷᱚᱲᱟ ᱜᱟᱱ ᱞᱟᱹᱭ ᱟᱸᱡᱚᱢ ᱢᱮ, ᱴᱷᱤᱠ ᱜᱮᱭᱟ᱾ ᱮᱠᱪᱩᱭᱮᱞᱤ ᱟᱞᱮᱭᱟᱜ ᱢᱤᱫᱴᱮᱱ ᱯᱚᱞᱤᱥᱤ ᱦᱚᱸ ᱢᱮᱱᱟᱜᱼᱟ, ᱵᱚᱞᱮ ᱡᱟᱦᱟᱸᱭ ᱱᱚᱝᱠᱟᱱ ᱠᱚᱱᱴᱨᱳᱵᱷᱟᱨᱥᱤ ᱡᱟᱦᱟᱸᱭ ᱪᱟᱹᱞᱩᱜ ᱠᱟᱱ ᱚᱱᱠᱟᱱ ᱦᱚᱲ ᱫᱚ ᱴᱤᱢ ᱨᱮ ᱵᱟᱞᱮ ᱫᱚᱦᱚ ᱠᱚᱣᱟ᱾ ᱟᱫᱚ ᱪᱟᱹᱞᱩᱭᱮᱱᱟ ᱵᱚᱞᱮ ᱤᱭᱟᱹ ᱱᱚᱝᱠᱟ ᱱᱚᱝᱠᱟ ᱠᱟᱱᱟ᱾ ᱟᱫᱚ ᱛᱚᱵᱮ ᱟᱵᱚ ᱵᱚᱱ ᱤᱭᱟᱹ, ᱟᱞᱮ ᱯᱩᱨᱟᱹ ᱴᱤᱢ ᱨᱮᱱ ᱞᱮ ᱰᱤᱥᱟᱭᱤᱰ ᱠᱮᱫᱟ ᱡᱮ ᱵᱟᱝ, ᱱᱩᱭᱟᱜ ᱥᱮᱨᱮᱧ ᱫᱚ ᱵᱟᱵᱚ ᱫᱚᱦᱚᱭ ᱛᱟᱭᱟ, ᱵᱚᱱ ᱨᱤᱯᱞᱮᱥ᱾ ᱟᱨᱦᱚᱸ ᱢᱤᱫᱴᱮᱡ ᱠᱩᱠᱞᱤ ᱛᱟᱦᱮᱱ ᱠᱟᱱᱟ ᱤᱧᱟᱹᱜ, ᱥᱚᱱᱛᱳᱥ ᱫᱟ, ᱟᱢ ᱴᱷᱮᱱ, ᱡᱮ ᱫᱚᱨᱥᱚᱠ ᱵᱟᱲᱟᱭ ᱥᱟᱱᱟᱭᱮᱫ ᱠᱚᱣᱟ ᱟᱨ ᱢᱤᱫᱴᱮᱡ ᱠᱩᱠᱞᱤ, ᱡᱮ ᱱᱚᱜᱼᱚᱭ ᱡᱮ ᱢᱚᱧᱡᱩ ᱢᱩᱨᱢᱩᱣᱟᱜ ᱥᱮᱨᱮᱧ ᱡᱮ ᱵᱚᱭᱠᱚᱴ ᱠᱮᱫᱟ ᱯᱮ, ᱵᱟᱯᱮ ᱥᱮᱨᱮᱧ ᱦᱚᱪᱚᱣᱟᱭ ᱠᱟᱱᱟ, ᱛᱚ ᱡᱟᱭᱦᱳᱠ, ᱱᱚᱝᱠᱟ ᱱᱚᱣᱟ ᱵᱚᱭᱠᱚᱴ ᱫᱚ ᱪᱮᱠᱟ ᱵᱚᱞᱮ ᱥᱟᱨᱟ ᱡᱤᱵᱚᱱ ᱞᱟᱹᱜᱤᱫ ᱜᱮ ᱛᱟᱦᱮᱱᱟ ᱥᱮ ᱪᱮᱫ ᱞᱮᱠᱟ? ᱴᱷᱤᱠ ᱜᱮᱭᱟ᱾ ᱮᱱᱛᱮ ᱚᱱᱟ ᱢᱟ ᱡᱮᱥᱮ ᱯᱟᱨᱥᱚᱱᱟᱞ ᱫᱚ ᱡᱟᱦᱟᱸᱭ ᱵᱟᱵᱚ ᱵᱚᱭᱠᱚᱴᱮᱫ ᱠᱚᱣᱟ ᱛᱷᱚᱨ, ᱩᱱᱤᱭᱟᱜ ᱡᱟᱦᱟᱸᱭ ᱠᱟᱹᱢᱤ ᱠᱟᱜ, ᱟᱜᱟᱨ ᱡᱟᱦᱟᱸᱭ, ᱩᱱᱤ ᱦᱚᱸ ᱟᱵᱚᱨᱮᱱ, ᱟᱜᱟᱨ ᱩᱱᱤ ᱟᱭᱟᱜ ᱤᱭᱟᱹ ᱰᱟᱦᱟᱨ ᱨᱮ ᱦᱤᱡᱩᱜ ᱠᱟᱱ ᱠᱷᱟᱡ ᱫᱚᱵᱚᱱ ᱟᱯᱱᱟᱨᱮ ᱜᱮᱭᱟ᱾ ᱛᱚ ᱜᱟᱛᱮ ᱠᱚ, ᱯᱷᱟᱭᱱᱟᱞ ᱯᱮ ᱟᱸᱡᱚᱢ ᱠᱮᱫᱟ ᱵᱚᱱ ᱫᱟᱫᱟ ᱥᱚᱱᱛᱳᱥ ᱴᱩᱰᱩ, ᱡᱮᱴᱟ ᱴᱩᱰᱩ ᱠᱨᱤᱭᱮᱥᱚᱱ ᱨᱮᱱ ᱪᱮᱱᱮᱞ ᱨᱮᱱ ᱢᱟᱹᱞᱤᱠ, ᱟᱵᱚᱨᱮᱱ ᱫᱟᱫᱟ ᱥᱚᱱᱛᱳᱥ ᱴᱩᱰᱩᱣᱟᱜ ᱢᱟᱱᱮ ᱡᱮᱴᱟ ᱫᱚᱥᱟᱨ ᱨᱤᱯᱞᱟᱭ ᱵᱷᱤᱰᱤᱭᱳ ᱡᱮᱴᱟ ᱯᱮ ᱟᱸᱡᱚᱢ ᱠᱮᱫᱟ ᱵᱚᱱᱟ, ᱪᱮᱫ ᱢᱮᱱ ᱦᱚᱪᱚ ᱠᱮᱫᱟ ᱢᱚᱧᱡᱩ ᱢᱩᱨᱢᱩ ᱡᱮ ᱧᱟᱢᱟᱭ ᱥᱮ ᱵᱟᱭ ᱧᱟᱢᱟ, ᱛᱚ ᱚᱱᱟᱜᱮ ᱢᱮᱱ ᱦᱚᱪᱚ ᱠᱮᱫᱟ ᱡᱮ ᱵᱚᱞᱮ ᱟᱭᱟᱜ ᱡᱮᱴᱟ ᱰᱟᱦᱟᱨ ᱮ ᱛᱟᱲᱟᱢ ᱮᱫᱟ, ᱚᱱᱟ ᱰᱟᱦᱟᱨ ᱠᱷᱚᱱ ᱛᱟᱲᱟᱢ, ᱚᱱᱟ ᱰᱟᱦᱟᱨ ᱠᱷᱚᱱ ᱡᱩᱫᱤ ᱟᱡ ᱡᱩᱫᱤ ᱨᱩᱣᱟᱹᱲ, ᱢᱟᱱᱮ ᱨᱩᱣᱟᱹᱲ ᱦᱮᱡ ᱞᱮᱱᱠᱷᱟᱱ ᱛᱟᱦᱚᱞᱮ ᱜᱮ ᱚᱱᱟ ᱢᱟᱱᱮ ᱥᱮᱨᱮᱧ ᱨᱮᱱᱟᱜ ᱪᱟᱱᱥ ᱫᱚᱭ ᱧᱟᱢ ᱫᱟᱲᱮᱭᱟᱜᱼᱟ᱾ ᱚᱱᱟ ᱠᱟᱛᱷᱟᱭ ᱢᱮᱱ ᱦᱚᱪᱚᱭᱮᱫᱟ᱾ ᱢᱟᱱᱮ ᱩᱱᱤ ᱚᱱᱟ ᱰᱟᱦᱟᱨ ᱨᱮ ᱛᱟᱦᱮᱱ ᱠᱷᱟᱡ ᱫᱚ ᱟᱨ ᱵᱟᱠᱚ ᱥᱮᱨᱮᱧ ᱦᱚᱪᱚᱭᱮᱭᱟ, ᱪᱟᱱᱥ ᱜᱮ ᱵᱟᱠᱚ ᱮᱢᱟᱣᱟᱭᱟ᱾ ᱠᱟᱛᱷᱟ ᱫᱚ ᱚᱱᱠᱟ ᱠᱟᱱᱟ, ᱚᱱᱠᱟᱭ ᱢᱮᱱ ᱦᱚᱪᱚ ᱠᱮᱫᱟ᱾ ᱛᱚ ᱟᱯᱮ ᱪᱮᱫ ᱞᱮᱠᱟ ᱯᱮ ᱵᱩᱡᱷᱟᱹᱣ ᱠᱮᱫᱟ ᱱᱚᱣᱟ ᱧᱮᱞ ᱠᱟᱛᱮ? ᱛᱚ ᱱᱚᱣᱟ ᱤᱧ ᱠᱚᱢᱮᱱᱴ ᱨᱮᱯᱮ ᱞᱟᱹᱭᱟᱹᱧᱟ, ᱥᱟᱹᱨᱤ ᱥᱮ ᱱᱟᱥᱮ, ᱪᱮᱫ ᱞᱮᱠᱟ ᱡᱩᱛᱩᱜᱼᱟ ᱥᱮ ᱵᱟᱝ ᱡᱩᱛᱩᱜᱼᱟ᱾ ᱡᱩᱫᱤ ᱡᱩᱛᱩᱜ ᱠᱷᱟᱡ ᱡᱩᱛᱩᱜ ᱞᱮᱠᱟ ᱯᱮ ᱞᱟᱹᱭ ᱦᱚᱪᱚᱭᱟ, ᱵᱟᱝᱠᱷᱟᱡ ᱵᱟᱝ ᱞᱮᱠᱟ, ᱚᱱᱟ ᱜᱮᱯᱮ ᱞᱟᱹᱭ ᱦᱚᱪᱚᱭᱟ, ᱤᱧ ᱡᱟᱛᱮᱧ ᱵᱟᱲᱟᱭ ᱫᱟᱲᱮᱭᱟᱜ᱾ ᱴᱷᱤᱠ ᱜᱮᱭᱟ, ᱚᱱᱟᱜᱤᱧ ᱢᱮᱱᱫᱟ᱾ ᱡᱚᱛᱚ ᱯᱮ ᱵᱩᱡᱷᱟᱹᱣ ᱠᱮᱫᱟ ᱥᱮ ᱪᱮᱫ ᱞᱮᱠᱟ? ᱛᱟᱦᱞᱮ ᱚᱱᱟᱜᱮ ᱵᱚᱞᱮ᱾ ᱴᱷᱤᱠ ᱜᱮᱭᱟ, ᱢᱟ ᱛᱟᱦᱞᱮ ᱪᱚᱞᱚ, ᱛᱮᱦᱮᱧ ᱫᱚ ᱤᱱᱠᱟ ᱜᱮ, ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱴᱷᱤᱠ ᱜᱮᱭᱟ, ᱡᱚᱦᱟᱨ ᱜᱮ᱾